ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱫᱚ ᱱᱟᱯᱟᱭ ᱜᱮ ᱢᱤᱱᱟᱹᱧᱟ᱾ ᱤᱧ ᱟᱥᱚᱜ ᱠᱟᱱᱟ ᱡᱮᱢᱚᱱ ᱟᱯᱮ ᱫᱚ ᱢᱚᱡᱽ ᱜᱮ ᱢᱮᱱᱟᱜ ᱯᱮᱭᱟ ᱟᱨ ᱱᱟᱯᱟᱭ ᱜᱮᱯᱮ ᱛᱟᱦᱮᱱ ᱢᱟ ᱵᱟᱲᱮ᱾ ᱟᱫᱚ ᱱᱚᱜᱼᱚᱭ ᱱᱚᱛᱮ ᱨᱮ ᱢᱤᱫ ᱦᱚᱲ ᱢᱮᱱᱟᱜ ᱠᱤᱱᱟᱹ, ᱵᱟᱨ ᱦᱚᱲ ᱢᱮᱱᱟᱜ ᱠᱤᱱᱟᱹ᱾ ᱦᱳᱭ, ᱟᱫᱚ ᱧᱮᱞ ᱦᱚᱪᱚ ᱵᱚᱱᱟᱹᱧ, ᱦᱟᱹᱠᱩ ᱠᱤᱱ ᱵᱟᱹᱲᱥᱤ ᱟᱹᱜᱩ ᱟᱠᱟᱫ ᱠᱚᱣᱟ ᱟᱭᱢᱟ ᱰᱷᱮᱨ᱾ ᱟᱨ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱠᱚ ᱜᱟᱛᱷᱟᱣ ᱟᱠᱟᱫ ᱠᱚᱣᱟ ᱠᱤᱱ ᱦᱟᱹᱠᱩ᱾ ᱦᱟᱱᱮ ᱱᱚᱜᱼᱚᱭ, ᱱᱚᱜᱼᱚᱭ ᱯᱟᱹᱦᱞᱤ ᱵᱟᱨ, ᱯᱟᱹᱦᱞᱤ ᱵᱟᱨ ᱱᱚᱜᱼᱚᱭ ᱪᱤᱞᱤ ᱠᱚ ᱟᱹᱰᱤ ᱞᱟᱸᱫᱟ ᱵᱩᱡᱷᱟᱹᱜ ᱠᱟᱱᱟ᱾ ᱱᱚᱜᱼᱚᱭ ᱮᱠᱮᱱ ᱪᱚᱲᱜᱚᱡ ᱦᱟᱹᱠᱩ ᱠᱟᱱᱟ ᱠᱚ ᱱᱩᱠᱩ ᱫᱚ᱾ ᱦᱳᱭ, ᱵᱟᱦᱟ ᱞᱮᱠᱟ ᱠᱤᱱ ᱜᱟᱛᱷᱟᱣ ᱟᱠᱟᱫ ᱠᱚᱣᱟ ᱱᱩᱠᱩ᱾ ᱟᱹᱰᱤ ᱡᱤᱞᱤᱧ ᱦᱳ ᱱᱩᱠᱩ, ᱟᱹᱰᱤ ᱰᱷᱮᱨ ᱦᱮᱱᱟᱜ ᱠᱚᱣᱟ, ᱞᱟᱜᱽᱵᱷᱟᱜᱽ ᱱᱩᱠᱩ 1300 ᱜᱟᱱ ᱠᱚ 1 ᱠᱤᱞᱳ ᱠᱷᱚᱡ ᱫᱚ ᱡᱟᱹᱥᱛᱤ ᱜᱮᱭᱟ ᱠᱚ᱾ 1.5 ᱠᱮᱡᱤ᱾ ᱟᱢ ᱫᱚ ᱚᱠᱟ ᱨᱮᱱ? ᱫᱚᱦᱚᱠᱚᱰᱟ᱾ ᱫᱚᱦᱚᱠᱚᱰᱟ᱾ ᱱᱩᱭ ᱫᱚᱦᱚᱠᱚᱰᱟ ᱨᱮᱱ ᱠᱟᱱᱟ, ᱟᱹᱰᱤ ᱡᱷᱩᱠᱟᱹᱞ ᱠᱚᱲᱟ ᱠᱟᱱᱟ ᱱᱩᱭ ᱫᱚ᱾ ᱚᱱᱛᱮ ᱨᱮ ᱦᱚᱨ ᱦᱚᱨ ᱛᱮᱧ ᱦᱤᱡᱩᱜ ᱠᱟᱱ ᱛᱟᱦᱮᱸᱫ, ᱟᱫᱚᱧ ᱧᱟᱯᱟᱢ ᱠᱮᱫᱮᱭᱟ, ᱟᱫᱚᱧ ᱢᱮᱱᱫᱟ, "ᱪᱤᱞᱤᱢ ᱛᱤᱣᱤᱧ ᱠᱟᱜ ᱠᱚᱣᱟ?" ᱢᱮᱱᱫᱟᱭ, "ᱦᱟᱹᱠᱩ ᱠᱟᱱᱟ ᱠᱚ᱾" ᱟᱫᱚ ᱚᱠᱟ ᱥᱮᱫ ᱵᱮᱱ ᱪᱟᱞᱟᱣ ᱞᱮᱱᱟ? ᱚᱱᱛᱮ ᱨᱮ ᱜᱟᱹᱰᱭᱟᱹ ᱢᱮᱱᱟᱜᱼᱟ? ᱦᱮᱸ᱾ ᱪᱮᱫ ᱧᱩᱛᱩᱢ ᱛᱟᱢ? ᱫᱮᱵᱟ ᱯᱟᱦᱟᱲᱤᱭᱟ᱾ ᱫᱮᱵᱟ ᱯᱟᱦᱟᱲᱤᱭᱟ᱾ ᱛᱚ ᱫᱮᱵᱟ ᱯᱟᱦᱟᱲᱤᱭᱟ ᱧᱮᱞ ᱫᱟᱲᱮᱭᱟᱭ ᱠᱟᱱᱟ ᱯᱮ, ᱟᱹᱰᱤ ᱡᱷᱩᱠᱟᱹᱞ ᱠᱚᱲᱟ ᱠᱟᱱᱟ, ᱟᱹᱰᱤ ᱡᱷᱩᱠᱟᱹᱞ ᱠᱚᱲᱟ ᱠᱟᱱᱟ ᱦᱟᱹᱠᱩ ᱵᱟᱹᱲᱥᱤ ᱨᱮᱱ ᱫᱚ᱾ ᱦᱳᱭ, ᱯᱩᱨᱟᱹ ᱧᱮᱞ ᱫᱟᱲᱮᱭᱟᱜ ᱠᱟᱱᱟ᱾ ᱟᱵᱮᱱ ᱢᱤᱫ ᱦᱚᱲ ᱜᱮ, ᱢᱤᱫ ᱦᱚᱲ ᱜᱮᱭᱟᱢ ᱥᱮ ᱵᱟᱨ ᱦᱚᱲ ᱯᱮ? ᱵᱟᱝ, ᱡᱚᱛᱚ ᱦᱚᱲ᱾ ᱯᱮ ᱦᱚᱲ ᱦᱮᱱᱟᱜ ᱯᱮ, ᱦᱮᱸ, ᱯᱮ ᱦᱚᱲ ᱦᱮᱱᱟᱜ ᱯᱮ, ᱦᱮᱸ᱾ ᱛᱚ ᱱᱚᱜᱼᱚ ᱱᱚᱝᱠᱟ ᱜᱮ ᱡᱷᱩᱠᱟᱹᱞᱚᱜ ᱦᱩᱭᱩᱜᱼᱟ᱾ ᱜᱟᱰᱟ ᱫᱤᱥᱚᱢ ᱦᱚᱲ ᱟᱹᱰᱤ ᱵᱷᱟᱹᱲᱣᱟᱹ ᱵᱷᱟᱹᱲᱣᱟᱹ ᱪᱟᱹᱴᱩᱣᱟᱹ ᱪᱟᱹᱴᱩᱣᱟᱹ ᱦᱚᱲ ᱢᱮᱱᱟᱜ ᱠᱚᱣᱟ᱾ ᱱᱚᱸᱰᱮ ᱫᱚ ᱡᱟᱣᱜᱮ ᱚᱱᱮ ᱚᱸᱰᱮ ᱜᱟᱰᱟ ᱢᱮᱱᱟᱜ ᱜᱮᱭᱟ, ᱟᱫᱚ ᱚᱸᱰᱮ ᱫᱚ ᱯᱟᱥᱮᱡ ᱵᱟᱹᱱᱩᱜ ᱠᱚᱣᱟ ᱦᱟᱹᱠᱩ ᱫᱚ, ᱦᱟᱱᱛᱮ ᱠᱷᱚᱡ ᱠᱤᱱ ᱟᱹᱜᱩ ᱟᱠᱟᱫ ᱠᱚᱣᱟ᱾ ᱴᱷᱤᱠ ᱜᱮᱭᱟ, ᱵᱷᱤᱰᱤᱭᱳ ᱨᱮ ᱵᱮᱱᱟᱣ ᱦᱚᱸ ᱛᱟᱦᱮᱱ ᱯᱮ, ᱟᱜᱽᱞᱮ ᱵᱷᱤᱰᱤᱭᱳ ᱨᱮᱵᱚᱱ ᱧᱟᱯᱟᱢᱟ ᱟᱨᱦᱚᱸ᱾